ᱞᱤᱯᱤ ᱵᱤᱵᱟᱫ ᱫᱚ ᱴᱷᱤᱠ ᱵᱟᱝ ᱠᱟᱱᱟ᱾ ᱤᱧᱟᱹᱜ ᱱᱤᱱᱟᱹᱜ ᱜᱮ ᱢᱮᱱ, संताली भाषा बचेगा तो जो लिपि में जिसको लिखना है लिखो, नहीं तो लिपि का लड़ाई लड़ते रहोगे, भाषा खो जाएगा, ᱟᱫ हो जाएगा। भाषा और साहित्य खत्म हो गया तो लिपि का तो कोई मान मर्यादा नहीं रहता है। लिपि से बड़ा है भाषा और साहित्य। और बहुत सारी दुनिया की बड़ी भाषाओं की अपनी लिपि नहीं है। जैसे अंग्रेजी ᱵᱷᱟᱥᱟ ᱨᱮᱭᱟᱜ ᱫᱚ ᱞᱤᱯᱤ ᱵᱟᱹᱱᱩᱜᱼᱟ, ᱨᱳᱢᱟᱱ ᱞᱤᱯᱤ ᱫᱚ ᱩᱫᱷᱟᱨᱤ ᱞᱤᱯᱤ ᱠᱟᱱᱟ᱾ ᱛᱚ ᱚᱱᱠᱟ ᱜᱮ ᱥᱟᱱᱛᱟᱞ ᱯᱟᱨᱜᱟᱱᱟ ᱨᱮ ᱱᱚᱣᱟ ᱞᱤᱯᱤ ᱨᱮᱭᱟᱜ ᱞᱟᱹᱲᱦᱟᱹᱭ ᱫᱚ ᱵᱚᱱᱫᱚᱜ ᱢᱟ᱾ ᱥᱟᱱᱛᱟᱞᱤ ᱵᱷᱟᱥᱟ ᱡᱷᱟᱲᱠᱷᱚᱸᱰ ᱨᱮᱵᱚ ᱨᱟᱡᱽ ᱵᱷᱟᱥᱟ ᱦᱚᱪᱚᱭᱟ᱾ ᱨᱟᱡᱽ ᱵᱷᱟᱥᱟ ᱵᱮᱱᱟᱣ ᱞᱮᱱᱠᱷᱟᱱ ᱚᱠᱚᱭ ᱚᱠᱟ ᱞᱤᱯᱤ ᱛᱮ ᱚᱞ ᱥᱟᱱᱟᱭᱟ ᱚᱞ ᱢᱟᱭ᱾ ᱱᱚᱣᱟ ᱞᱟᱹᱲᱦᱟᱹᱭ ᱫᱚ ᱱᱤᱛ ᱵᱚᱱᱫᱚᱜ ᱫᱚᱨᱠᱟᱨ, ᱱᱚᱣᱟ ᱜᱮ ᱤᱧᱟᱹᱜ ᱤᱪᱪᱷᱟ᱾ ᱟᱨ ᱵᱟᱝᱠᱷᱟᱱ ᱱᱚᱣᱟ ᱞᱤᱯᱤ ᱨᱮᱭᱟᱜ ᱡᱷᱟᱜᱽᱲᱟ ᱨᱮ ᱵᱷᱟᱥᱟᱭ ᱜᱩᱡᱩᱜᱼᱟ, ᱥᱟᱦᱤᱛᱭᱚ ᱜᱩᱡᱩᱜᱼᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱚᱞᱪᱤᱠᱤ ᱤᱫᱤ ᱠᱟᱛᱮ ᱢᱤᱫ ᱢᱟᱨᱟᱝ ᱠᱚᱱᱴᱨᱳᱵᱷᱟᱨᱥᱤ ᱧᱮᱞᱚᱜ ᱠᱟᱱᱟ, ᱡᱟᱦᱟᱸ ᱨᱮᱫᱚ ᱠᱤᱪᱷᱩ ᱜᱟᱱ ᱦᱚᱲ ᱠᱚ ᱚᱞᱪᱤᱠᱤ ᱠᱚ ᱵᱤᱨᱳᱫᱷᱮᱜᱼᱟ᱾ ᱟᱨ ᱚᱱᱟ ᱠᱚ ᱛᱟᱞᱟ ᱨᱮᱜᱮ ᱥᱟᱞᱠᱷᱟᱱ ᱢᱩᱨᱢᱩ ᱜᱚᱢᱠᱮᱭᱟᱜ ᱢᱤᱫ ᱵᱷᱤᱰᱤᱭᱳ ᱠᱞᱤᱯ ᱛᱟᱭ ᱫᱚᱢᱮ ᱡᱟᱹᱥᱛᱤ ᱵᱷᱟᱭᱨᱟᱞ ᱪᱟᱞᱟᱜ ᱠᱟᱱᱟ, ᱡᱟᱦᱟᱸ ᱨᱮᱫᱚ ᱥᱟᱞᱠᱷᱟᱱ ᱢᱩᱨᱢᱩ ᱜᱚᱢᱠᱮ ᱢᱮᱱ ᱮᱫᱟᱭ ᱡᱮ ᱥᱟᱱᱛᱟᱲ ᱵᱷᱟᱥᱟ ᱵᱟᱧᱪᱟᱣ ᱫᱚᱦᱚ ᱞᱟᱹᱜᱤᱫ ᱛᱮ ᱞᱟᱹᱠᱛᱤ ᱵᱟᱝ ᱠᱟᱱᱟ ᱡᱮ ᱚᱞᱪᱤᱠᱤ ᱛᱮᱜᱮ ᱚᱞ ᱦᱩᱭᱩᱜᱼᱟ ᱢᱮᱱᱛᱮ, ᱚᱞᱪᱤᱠᱤ ᱞᱤᱯᱤ ᱛᱮᱜᱮ ᱥᱮ ᱚᱞᱪᱤᱠᱤ ᱥᱠᱨᱤᱯᱴ ᱛᱮᱜᱮ ᱚᱞ ᱦᱩᱭᱩᱜᱼᱟ ᱢᱮᱱᱛᱮ ᱞᱟᱹᱠᱛᱤ ᱵᱟᱝ ᱠᱟᱱᱟ᱾ ᱥᱟᱱᱛᱟᱲᱤ ᱵᱷᱟᱥᱟ ᱵᱟᱧᱪᱟᱣ ᱫᱚᱦᱚ ᱞᱟᱹᱜᱤᱫ ᱛᱮ ᱡᱮ ᱠᱳᱱᱳ ᱞᱮᱝᱜᱩᱭᱮᱡᱽ ᱛᱮᱜᱮ ᱯᱮ ᱚᱞ ᱫᱟᱲᱮᱭᱟᱜᱼᱟ᱾ ᱚᱱᱟ ᱫᱚ ᱦᱤᱱᱫᱤ ᱦᱩᱭ ᱫᱟᱲᱮᱭᱟᱜᱼᱟ, ᱵᱮᱝᱜᱚᱞᱤ ᱦᱩᱭ ᱫᱟᱲᱮᱭᱟᱜᱼᱟ, ᱤᱝᱞᱤᱥ ᱦᱩᱭ ᱫᱟᱲᱮᱭᱟᱜᱼᱟ, ᱡᱮ ᱠᱳᱱᱳ ᱞᱤᱯᱤ ᱛᱮᱜᱮ ᱯᱮ ᱚᱞ ᱫᱟᱲᱮᱭᱟᱜᱼᱟ᱾ ᱤᱱᱟᱹ ᱠᱷᱟᱱ ᱜᱮ ᱟᱵᱚᱱᱟᱜ ᱥᱟᱱᱛᱟᱲᱤ ᱵᱷᱟᱥᱟ ᱵᱟᱧᱪᱟᱣ ᱛᱟᱦᱮᱱᱟ᱾ ᱱᱚᱝᱠᱟᱱᱟᱜ ᱠᱟᱛᱷᱟᱭ ᱢᱮᱱᱫᱟ ᱥᱟᱞᱠᱷᱟᱱ ᱢᱩᱨᱢᱩ ᱜᱚᱢᱠᱮ ᱱᱤᱛ ᱵᱷᱤᱰᱤᱭᱳ ᱠᱞᱤᱯ ᱡᱟᱦᱟᱸ ᱵᱷᱟᱭᱨᱟᱞᱚᱜ ᱠᱟᱱ ᱛᱟᱭᱟ᱾ ᱠᱟᱛᱷᱟ ᱟᱵᱚ ᱱᱚᱣᱟ ᱠᱚ ᱤᱫᱤ ᱠᱟᱛᱮ ᱜᱮ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱱᱤᱛ ᱚᱡᱤᱛ ᱦᱟᱸᱥᱫᱟ ᱜᱚᱢᱠᱮ ᱡᱚᱯᱲᱟᱣ ᱨᱮ ᱢᱮᱱᱟᱜ ᱠᱟᱫᱮᱭᱟ᱾ ᱱᱚᱣᱟ ᱠᱚ ᱚᱡᱤᱛ ᱜᱚᱢᱠᱮ ᱮᱛᱚᱦᱚᱵ ᱞᱟᱦᱟᱨᱮ ᱱᱟᱥᱮᱱᱟᱜ ᱩᱯᱨᱩᱢ ᱮᱢ ᱮᱢ ᱞᱮᱠᱷᱟᱱ ᱟᱹᱰᱤ ᱱᱟᱯᱟᱭᱚᱜᱼᱟ᱾ ᱡᱚᱦᱟᱨ ᱥᱟᱱᱟᱢ ᱚᱰᱤᱭᱮᱱᱥ ᱠᱚ᱾ ᱢᱟᱨᱟᱝ ᱠᱚ ᱤᱧᱟᱹᱜ ᱯᱳᱭᱞᱳ ᱛᱮ ᱡᱚᱦᱟᱨ, ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱮᱢ ᱠᱟᱛᱮᱫ, ᱫᱮᱵᱟᱥᱤᱥ ᱵᱟᱹᱵᱩ ᱱᱟᱦᱟᱜ ᱪᱮᱫ ᱱᱟᱦᱟᱜ ᱠᱩᱠᱞᱤ ᱫᱚᱦᱚᱭᱮᱫᱟ, ᱚᱱᱟ ᱤᱧ, ᱢᱟᱱᱮ ᱴᱷᱤᱠ ᱛᱤᱱᱟᱹᱜ ᱜᱟᱱ ᱠᱩᱠᱞᱤ ᱨᱮᱱᱟᱜ ᱛᱮᱞᱟᱧ ᱮᱢ ᱫᱟᱲᱮᱭᱟᱜᱼᱟ, ᱚᱱᱟ ᱛᱮᱞᱟ ᱮᱢ ᱨᱮᱱᱟᱜ ᱤᱧ ᱨᱤᱠᱟᱹᱭᱮᱫᱟ ᱱᱟᱦᱟᱜ᱾ ᱮᱠᱟᱞ, ᱚᱡᱤᱛ ᱜᱚᱢᱠᱮ, ᱡᱟᱦᱟᱸ ᱞᱮᱠᱟ ᱟᱵᱚ ᱵᱚᱱ ᱧᱮᱞᱮᱫᱟ ᱦᱟᱸᱜ, ᱱᱤᱛᱚᱜ ᱚᱞᱪᱤᱠᱤ ᱤᱫᱤ ᱠᱟᱛᱮ ᱨᱟᱯᱟᱪᱟᱜ ᱟᱨ ᱵᱷᱮᱯᱮᱜᱮᱫ ᱥᱤᱨᱡᱟᱹᱣ ᱟᱠᱟᱱᱟ᱾ ᱚᱱᱟ ᱛᱟᱞᱟᱨᱮ ᱡᱟᱦᱟᱸ ᱞᱮᱠᱟ ᱫᱚᱠᱚ ᱢᱮᱱᱟ ᱠᱚ, ᱥᱟᱞᱠᱷᱟᱱ ᱢᱩᱨᱢᱩ ᱜᱚᱢᱠᱮ, ᱡᱟᱦᱟᱸᱭ ᱫᱚ ᱯᱟᱹᱨᱥᱤ ᱡᱤᱛᱠᱟᱹᱨᱤᱭᱟᱹ ᱢᱮᱱᱛᱮ ᱦᱚᱸᱠᱚ ᱢᱮᱱᱮ ᱠᱟᱱᱟ᱾ ᱩᱱᱤᱜᱮ ᱱᱤᱛ ᱵᱚᱭᱟᱱ ᱥᱟᱢᱟᱝ ᱨᱮ ᱦᱤᱡᱩᱜ ᱠᱟᱱᱟ, ᱡᱟᱦᱟᱸ ᱨᱮᱫᱚᱭ ᱞᱟᱹᱭ ᱫᱟᱭ ᱡᱮ ᱵᱷᱟᱥᱟ ᱡᱩᱫᱤ ᱵᱟᱧᱪᱟᱣ ᱵᱚᱱ ᱫᱚᱦᱚᱭᱟ, ᱮᱱᱛᱮ ᱠᱷᱟᱱ ᱡᱮᱠᱳᱱᱳ ᱞᱤᱯᱤ ᱛᱮᱜᱮ ᱵᱚᱱ ᱚᱞ ᱢᱟ, ᱤᱱᱟᱹ ᱠᱷᱟᱱ ᱜᱮ ᱥᱟᱱᱛᱟᱞᱤ ᱡᱟᱦᱟᱸ ᱵᱷᱟᱥᱟ ᱠᱟᱱᱟ, ᱚᱱᱟ ᱵᱟᱧᱪᱟᱣ ᱛᱟᱦᱮᱱᱟ᱾ ᱪᱮᱫ ᱮᱢ ᱞᱟᱹᱭᱟ ᱱᱚᱣᱟ ᱨᱮ? ᱡᱟᱦᱟᱸ ᱫᱚ ᱚᱞᱪᱤᱠᱤ ᱡᱤᱛᱠᱟᱹᱨᱤᱭᱟᱹᱢ ᱞᱟᱹᱭ ᱠᱮᱜᱼᱟ, ᱚᱱᱟ ᱨᱮᱫᱚ ᱟᱡ ᱫᱚ ᱱᱮᱛᱨᱤᱛᱵᱚᱭ ᱮᱢ ᱞᱮᱫᱟ ᱮᱵᱚᱝ ᱥᱟᱶᱛᱮ ᱟᱢᱫᱟ ᱜᱟᱹᱠᱷᱩᱲᱤᱭᱟᱹ ᱠᱚ ᱛᱟᱦᱮᱸ ᱠᱟᱱᱟ᱾ ᱟᱡ ᱚᱵᱚᱫᱟᱱ ᱵᱟᱹᱱᱩᱜᱼᱟ, ᱱᱚᱣᱟ ᱫᱚ ᱚᱥᱤᱠᱟᱨ ᱵᱟᱹᱱᱩᱜᱼᱟ᱾ ᱤᱧᱟᱹᱜ ᱦᱚᱸ ᱯᱷᱮᱰᱟᱛ ᱥᱮᱫ ᱨᱮᱫᱚ, ᱢᱟᱱᱮ ᱞᱟᱛᱟᱨ ᱫᱷᱟᱯ ᱥᱮᱫ ᱨᱮᱫᱚ ᱤᱧᱟᱹᱜ ᱦᱚᱸ ᱚᱵᱚᱫᱟᱱ ᱢᱮᱱᱟᱜᱼᱟ᱾ ᱮᱵᱚᱝ ᱥᱩᱵᱳᱫᱷ ᱦᱟᱸᱥᱫᱟ ᱥᱟᱶᱛᱮ ᱟᱢᱫᱟ ᱥᱚᱝᱜᱚᱴᱷᱚᱱ ᱠᱚᱣᱟᱜ ᱚᱵᱚᱫᱟᱱ ᱢᱮᱱᱟᱜᱼᱟ᱾ ᱛᱚᱵᱮ ᱚᱞᱪᱤᱠᱤ ᱵᱟᱠᱷᱨᱟᱧ ᱞᱟᱹᱭᱟ, ᱜᱩᱨᱩ ᱜᱚᱢᱠᱮ ᱡᱟᱦᱟᱸᱭ ᱞᱟᱹᱭ ᱠᱟᱜᱼᱟ, ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱮᱱᱠᱷᱟᱱ ᱨᱚᱲ ᱫᱚᱵᱚᱱ ᱱᱟᱦᱟᱜ ᱠᱷᱟᱱ ᱢᱤᱫ ᱨᱚᱠᱚᱢ ᱵᱚᱱ ᱵᱟᱧᱪᱟᱣ ᱜᱮ ᱛᱟᱦᱮᱸ ᱠᱟᱱᱟ ᱵᱚᱱ, ᱟᱵᱚᱣᱟᱜ ᱨᱚᱲ ᱫᱚ ᱵᱟᱧᱪᱟᱣ ᱜᱮ ᱛᱟᱦᱮᱸ ᱠᱟᱱᱟ᱾ ᱛᱚᱵᱮ ᱮᱱᱠᱷᱟᱱ ᱥᱚᱨᱠᱟᱨᱟᱜ ᱠᱷᱟᱛᱟ ᱨᱮ ᱚᱥᱴᱚᱢ ᱚᱱᱩᱥᱩᱪᱤ ᱨᱮᱵᱚᱱ ᱥᱮᱞᱮᱫ ᱦᱚᱪᱚ ᱟᱠᱟᱫᱟ᱾ ᱢᱮᱱᱠᱷᱟᱱ ᱜᱩᱨᱩ ᱜᱚᱢᱠᱮᱭᱟᱜ ᱠᱟᱛᱷᱟ ᱞᱮᱠᱟᱛᱮ ᱯᱟᱹᱨᱥᱤ ᱫᱚ ᱡᱟᱦᱟᱱᱟᱜ ᱵᱟᱧᱪᱟᱣ ᱜᱮ ᱢᱮᱱᱟᱜᱼᱟ, ᱢᱮᱱᱠᱷᱟᱱ ᱱᱤᱛᱚᱜ ᱫᱚ ᱚᱞ ᱨᱮᱱᱟᱜ ᱠᱟᱛᱷᱟ ᱦᱤᱡᱩᱜ ᱠᱟᱱᱟ᱾ ᱚᱞ ᱫᱚ ᱮᱱᱠᱷᱟᱱ, ᱚᱞ ᱫᱚ ᱮᱠᱢᱟᱛᱨᱚ ᱜᱩᱨᱩ ᱜᱚᱢᱠᱮᱭᱟᱜ ᱟᱵᱤᱥᱠᱟᱨ, ᱡᱟᱦᱟᱸ ᱫᱚ ᱚᱞ ᱪᱤᱠᱤ᱾ ᱚᱱᱟ ᱢᱟᱲᱟᱝ ᱨᱮᱦᱚᱸ ᱚᱵᱚᱥᱥᱚ ᱥᱟᱹᱫᱷᱩ ᱨᱟᱢᱪᱟᱸᱫᱽ ᱢᱩᱨᱢᱩ ᱚᱱᱟ ᱩᱱᱤ ᱟᱵᱤᱥᱠᱟᱨ ᱞᱮᱫᱟᱭ᱾ ᱦᱚᱲ ᱟᱠᱷᱚᱨ ᱜᱮᱱᱛᱮᱡ ᱫᱚ ᱵᱟᱝ ᱠᱟᱱᱟ, ᱪᱮᱫ ᱠᱟᱱᱟ? ᱢᱚᱡᱽ ᱫᱟᱸᱫᱮᱨ ᱟᱸᱠ᱾ ᱛᱚ ᱡᱟᱭᱦᱳᱠ, ᱩᱱᱤ ᱫᱚ ᱯᱨᱚᱪᱟᱨ ᱯᱟᱥᱱᱟᱣ ᱵᱟᱭ ᱫᱟᱲᱮ ᱠᱟᱣᱫᱟ᱾ ᱛᱚ ᱱᱚᱣᱟ ᱜᱮᱵᱚᱱ ᱟᱯᱱᱟᱨ ᱟᱠᱟᱫᱟ᱾ ᱱᱚᱣᱟ ᱛᱮ ᱤᱧ ᱡᱟᱦᱟᱸ ᱛᱤᱱ ᱩᱰᱟᱹᱝ ᱤᱧ ᱵᱟᱲᱟᱭᱟ, ᱟᱵᱚᱣᱟᱜ ᱥᱟᱱᱛᱟᱲᱤ ᱟᱲᱟᱝ, ᱥᱟᱱᱛᱟᱲᱤ ᱯᱟᱹᱨᱥᱤ ᱛᱤᱱᱟᱹᱜ ᱜᱟᱱ ᱯᱩᱥᱴᱟᱹᱣ ᱥᱟᱺᱦᱤᱡ ᱚᱞᱚᱜᱼᱟ, ᱩᱱᱟᱹᱜ ᱜᱟᱱ ᱪᱟᱦᱮ ᱩᱲᱤᱭᱟᱹᱢ ᱞᱟᱹᱭ, ᱵᱟᱝᱞᱟᱢ ᱞᱟᱹᱭ, ᱦᱤᱱᱫᱤᱢ ᱞᱟᱹᱭ, ᱫᱮᱵᱽᱱᱟᱜᱚᱨᱤ ᱦᱩᱭᱩᱜ, ᱨᱳᱢᱟᱱ ᱦᱩᱭᱩᱜ, ᱠᱳᱱᱳ ᱞᱤᱯᱤ ᱛᱮ ᱥᱮ ᱠᱳᱱᱳ ᱚᱠᱠᱷᱚᱨ ᱛᱮ ᱟᱵᱚᱣᱟᱜ ᱟᱲᱟᱝ ᱫᱚ ᱱᱚᱝᱠᱟ ᱯᱩᱥᱴᱟᱹᱣ ᱥᱟᱺᱦᱤᱡ ᱵᱟᱝ ᱚᱞᱚᱜᱚᱜᱼᱟ᱾ ᱛᱚ ᱱᱚᱰᱮ ᱱᱤᱛᱚᱜ ᱱᱚᱣᱟ ᱡᱟᱭᱜᱟ ᱨᱮ ᱦᱮᱡ ᱠᱟᱛᱮ ᱵᱤᱨᱳᱫᱷᱤᱛᱟ ᱨᱮᱱᱟᱜ ᱫᱚ ᱠᱳᱱᱳ ᱞᱟᱹᱠᱛᱤ ᱵᱟᱹᱱᱩᱜᱼᱟ᱾ ᱟᱵᱚ ᱵᱮᱝᱜᱚᱞ ᱨᱮ ᱠᱮᱡᱤ ᱠᱷᱚᱱ ᱯᱤᱡᱤ ᱦᱟᱹᱵᱤᱡ ᱚᱞᱪᱤᱠᱤ ᱞᱟᱹᱜᱩ ᱟᱠᱟᱱᱟ ᱮᱵᱚᱝ ᱱᱚᱣᱟᱛᱮ ᱰᱟᱠᱛᱟᱨ, ᱤᱧᱡᱤᱱᱤᱭᱟᱨ, ᱯᱨᱚᱯᱷᱮᱥᱟᱨ ᱥᱟᱱᱟᱢ ᱠᱚ ᱵᱮᱱᱟᱜ ᱠᱟᱱᱟ᱾ ᱛᱚ ᱴᱷᱤᱠ ᱡᱩᱫᱤ ᱟᱵᱚ ᱚᱱᱠᱟ ᱡᱩᱫᱤ ᱵᱚᱱ ᱢᱮᱱᱟ, ᱛᱟᱦᱚᱞᱮ ᱛᱚ ᱵᱟᱝᱞᱟ ᱛᱮ ᱯᱟᱲᱦᱟᱣ ᱠᱟᱛᱮ ᱦᱚᱸ ᱰᱟᱠᱛᱟᱨ, ᱤᱧᱡᱤᱱᱤᱭᱟᱨ ᱪᱮᱫᱟᱜ ᱠᱚ ᱵᱮᱱᱟᱜ ᱠᱟᱱᱟ? ᱛᱚ ᱚᱱᱟ ᱞᱮᱠᱟᱛᱤᱧ ᱢᱮᱱᱟ, ᱱᱤᱛ ᱚᱠᱛᱮ ᱥᱟᱞᱠᱷᱟᱱ ᱢᱩᱨᱢᱩ ᱡᱟᱦᱟᱸᱭ ᱯᱚᱨᱳᱠᱠᱷᱚ ᱵᱷᱟᱵᱮ ᱵᱤᱨᱳᱫᱷᱤᱛᱟᱭᱮᱫᱼᱟ, ᱱᱚᱣᱟ ᱫᱚ ᱴᱷᱤᱠ ᱫᱚ ᱵᱟᱝ ᱠᱟᱱᱟ᱾ ᱟᱡ ᱨᱮᱱ ᱡᱟᱦᱟᱸᱭ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ, ᱥᱮᱸᱜᱮᱞ ᱥᱮᱱᱟ, ᱱᱩᱠᱩ ᱦᱚᱸ ᱱᱟᱜ ᱠᱷᱟᱱ ᱡᱚᱛᱚ ᱫᱚ ᱵᱟᱝ ᱨᱮᱦᱚᱸ ᱠᱤᱪᱷᱩ ᱫᱚ ᱚᱞᱚᱜ ᱯᱟᱲᱦᱟᱣ ᱫᱚᱠᱚ ᱥᱮᱬᱟ ᱟᱠᱟᱫ ᱜᱮᱭᱟ, ᱚᱞ ᱪᱤᱠᱤ ᱦᱚᱸᱠᱚ ᱥᱮᱬᱟ ᱟᱠᱟᱫᱟ᱾ ᱮᱵᱚᱝ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ, ᱥᱮᱸᱜᱮᱞ ᱢᱤᱰᱤᱭᱟ ᱦᱚᱸ ᱢᱮᱱᱟᱜ ᱠᱚ ᱛᱟᱭᱟ, ᱡᱚᱛᱚ ᱨᱮᱜᱮ ᱩᱱᱤᱭᱟᱜ ᱫᱚ ᱥᱮᱸᱜᱮᱞ᱾ ᱟᱫᱚ ᱡᱟᱭᱦᱳᱠ, ᱩᱱᱠᱩ ᱨᱮᱱ ᱢᱤᱰᱤᱭᱟ ᱠᱚᱦᱚᱸ ᱩᱞᱴᱟᱹ ᱯᱟᱞᱴᱟ ᱠᱚ ᱨᱚᱲᱟ᱾ ᱛᱚ ᱟᱯᱮ ᱦᱚᱸᱯᱮ ᱵᱟᱲᱟᱭ ᱟᱠᱟᱫᱟ᱾ ᱟᱫᱚ ᱱᱚᱣᱟ ᱫᱚ ᱢᱚᱫᱽᱫᱟ ᱠᱟᱛᱷᱟ ᱦᱩᱭᱩᱜ ᱠᱟᱱᱟ, ᱥᱟᱞᱠᱷᱟᱱ ᱢᱩᱨᱢᱩ ᱜᱚᱢᱠᱮ ᱡᱩᱫᱤ ᱵᱤᱨᱳᱫᱷᱤᱛᱟᱭᱟᱭ, ᱛᱚ ᱟᱡ ᱨᱮᱱ ᱛᱤᱱᱟᱹᱜ ᱜᱟᱱ ᱢᱟᱱᱮ ᱥᱮᱸᱜᱮᱞ ᱥᱮᱱᱟ, ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ, ᱥᱮᱸᱜᱮᱞ ᱢᱤᱰᱤᱭᱟ ᱦᱮᱱᱟᱜ ᱠᱚᱣᱟ, ᱩᱱᱠᱩ ᱢᱤᱰᱤᱭᱟ ᱯᱚᱨᱡᱚᱱᱛᱚ ᱱᱤᱛᱚᱜ ᱫᱚ ᱱᱟᱦᱟᱜ ᱚᱱᱟ ᱨᱮᱱᱟᱜ ᱚᱞᱪᱤᱠᱤ ᱨᱮᱱᱟᱜ ᱵᱤᱨᱳᱫᱷᱤᱛᱟ ᱠᱚ ᱫᱷᱩᱨᱟᱹᱣ ᱟᱠᱟᱱᱟ᱾ ᱡᱩᱫᱤ ᱚᱱᱟ ᱞᱮᱠᱟᱛᱤᱧ ᱞᱟᱹᱭᱟ, ᱰᱟᱠᱛᱟᱨ ᱮᱥ ᱢᱩᱨᱢᱩ ᱦᱚᱸ ᱱᱚᱣᱟ ᱨᱮᱱᱟᱜ ᱚᱞᱪᱤᱠᱤ ᱨᱮᱱᱟᱜ ᱱᱩᱱᱟᱹᱜ ᱯᱨᱚᱭᱳᱡᱚᱱᱤᱭᱚᱛᱟ ᱵᱟᱭ ᱢᱚᱱᱮ ᱠᱟᱜᱼᱟ, ᱚᱱᱠᱟ ᱞᱮᱠᱟᱭ ᱞᱟᱹᱭᱮᱜᱼᱟ᱾ ᱤᱧ ᱡᱟᱦᱟᱸ ᱛᱤᱱᱟᱹᱜ ᱤᱧ ᱵᱟᱲᱟᱭᱟ, ᱠᱚᱢ ᱵᱮᱥᱤ ᱟᱹᱰᱤ ᱦᱚᱲ ᱜᱮᱠᱚ, ᱥᱮᱸᱜᱮᱞ ᱥᱮᱱᱟᱯᱚᱛᱤ ᱠᱚ ᱥᱮ ᱢᱤᱰᱤᱭᱟ ᱠᱚ, ᱩᱱᱠᱩ ᱦᱚᱸ ᱚᱞᱚᱜ ᱫᱚᱠᱚ ᱥᱮᱬᱟ ᱟᱠᱟᱫ ᱜᱮᱭᱟ ᱚᱞᱪᱤᱠᱤ ᱛᱮ᱾ ᱮᱱᱠᱷᱟᱱ ᱱᱤᱛᱚᱜ 125 ᱵᱚᱪᱷᱚᱨ ᱦᱩᱭᱱᱟ, ᱱᱤᱛᱚᱜ ᱡᱩᱫᱤ ᱡᱟᱦᱟᱸᱭ ᱟᱹᱭᱩᱨᱤᱭᱟᱹ ᱠᱟᱱᱟᱭ ᱥᱮᱸᱜᱮᱞ ᱚᱵᱷᱤᱡᱟᱱ ᱨᱮᱱ ᱥᱟᱞᱠᱷᱟᱱ ᱢᱩᱨᱢᱩ ᱜᱚᱢᱠᱮ, ᱟᱡ ᱜᱮ ᱡᱩᱫᱤ ᱵᱤᱨᱳᱫᱷᱤᱛᱟᱭᱟ, ᱛᱟᱦᱞᱮ ᱩᱱᱠᱩ ᱟᱡ ᱛᱟᱭᱚᱢ ᱨᱮ ᱡᱟᱦᱟᱸᱭ ᱥᱮᱱᱟ ᱠᱚ ᱢᱮᱱᱟᱜ ᱠᱚ ᱛᱟᱭᱟ, ᱩᱱᱠᱩ ᱫᱚᱠᱚ ᱵᱤᱨᱳᱫᱷᱤᱛᱟᱭ ᱜᱮᱭᱟ᱾ ᱩᱱᱤᱭᱟᱜ ᱱᱤᱛᱤ ᱦᱩᱭᱩᱜ ᱠᱟᱱᱟ᱾ ᱚᱡᱤᱛ ᱜᱚᱝᱠᱮ, ᱦᱚᱸᱜᱼᱚᱭ ᱡᱟᱦᱟᱸᱢ ᱞᱟᱹᱭᱫᱟ, ᱥᱟᱞᱠᱷᱟᱱ ᱢᱩᱨᱢᱩ ᱡᱟᱦᱟᱸ ᱫᱚ ᱥᱮᱸᱜᱮᱞ ᱚᱵᱷᱤᱡᱟᱱ ᱨᱤᱱᱤᱡ ᱟᱹᱭᱩᱨᱤᱭᱟᱹ ᱠᱟᱱᱟᱭ, ᱮᱱᱠᱷᱟᱱ ᱱᱩᱭᱟᱜ ᱡᱟᱦᱟᱸᱭ ᱞᱟᱹᱭᱫᱟᱭ, ᱞᱟᱹᱭ ᱟᱡ ᱫᱚ ᱵᱤᱨᱳᱫᱷᱤᱛᱟ ᱫᱚ ᱵᱟᱭ ᱵᱤᱨᱳᱫᱷᱤᱛᱟᱭᱮᱫᱟ, ᱟᱡ ᱫᱚ ᱡᱷᱚᱛᱚ ᱜᱮ ᱥᱟᱯᱳᱨᱴ ᱮᱫᱟᱭ, ᱦᱚᱸᱜᱼᱚᱭ ᱱᱚᱣᱟᱭ ᱞᱟᱹᱭᱫᱟᱭ᱾ ᱥᱟᱯᱳᱨᱴ ᱫᱚ ᱮᱠᱪᱩᱭᱮᱞᱤ ᱵᱟᱭ ᱵᱤᱨᱳᱫᱷᱤᱛᱟᱭᱮᱫᱟ᱾ ᱢᱮᱱᱠᱷᱟᱱ ᱤᱧᱟᱹᱜ ᱢᱮᱱ ᱫᱚ ᱱᱚᱰᱮ, ᱟᱢ ᱟᱫᱟᱨᱥ ᱡᱟᱦᱟᱱᱟᱜ ᱚᱠᱠᱷᱚᱨ ᱛᱮ ᱟᱵᱚᱣᱟᱜ ᱥᱟᱱᱛᱟᱲᱤ ᱵᱷᱟᱥᱟ, ᱥᱟᱱᱛᱟᱲᱤ ᱨᱚᱲ ᱟᱲᱟᱝ ᱯᱟᱹᱨᱥᱤ ᱡᱮᱞᱮᱠᱟ ᱯᱩᱥᱴᱟᱹᱣ ᱥᱟᱺᱦᱤᱡ ᱚᱞᱚᱜᱼᱟ, ᱮᱴᱟᱜᱟᱜ ᱢᱟᱱᱮ ᱠᱳᱱᱳ ᱫᱮᱵᱽᱱᱟᱜᱚᱨᱤ, ᱵᱟᱝᱞᱟ, ᱦᱤᱱᱫᱤ, ᱩᱲᱤᱭᱟᱹ, ᱨᱳᱢᱟᱱ, ᱮᱴᱟᱜᱟᱜ ᱠᱳᱱᱳ ᱚᱠᱠᱷᱚᱨ ᱛᱮᱜᱮ ᱱᱚᱣᱟ ᱯᱩᱥᱴᱟᱹᱣ ᱟᱵᱚᱣᱟᱜ ᱯᱟᱹᱨᱥᱤ ᱵᱟᱝ ᱚᱞᱚᱜᱚᱜᱼᱟ᱾ ᱚᱱᱠᱟ ᱨᱳᱢᱟᱱ ᱠᱚ, ᱫᱮᱵᱽᱱᱟᱜᱚᱨᱤ ᱠᱚ, ᱩᱱᱠᱩ ᱦᱟᱱᱛᱮ ᱱᱟᱛᱮ ᱠᱷᱚᱡ ᱴᱩᱰᱟᱹᱜ ᱴᱟᱰᱟᱜ ᱜᱚᱦᱚᱲ ᱟᱹᱜᱩ ᱠᱟᱛᱮ ᱚᱱᱟ ᱨᱮᱠᱚ ᱢᱮᱥᱟᱣᱟᱜ ᱠᱟᱱᱟ, ᱡᱳᱲᱳᱱᱟᱜ ᱠᱟᱱᱟ ᱠᱚ, ᱚᱱᱟ ᱠᱟᱛᱮ ᱠᱚ ᱯᱩᱥᱴᱟᱹᱣ ᱮᱫᱟ᱾ ᱡᱩᱫᱤ ᱟᱵᱚ ᱵᱮᱝᱜᱚᱞ ᱨᱮᱱᱟᱜ ᱠᱟᱛᱷᱟᱧ ᱞᱟᱹᱭᱟ, ᱫᱟᱹᱞ, ᱵᱟᱝᱞᱟ ᱵᱷᱟᱥᱟ ᱛᱮ ᱠᱤᱪᱷᱩᱛᱮᱭ ᱫᱟᱹᱞ ᱵᱟᱝ ᱚᱞᱚᱜᱼᱟ᱾ ᱚᱱᱟᱨᱮ ᱪᱤᱠᱟᱹᱭ ᱫᱟᱠᱚ, ᱫᱟᱹᱞ ᱫᱚᱭ ᱳᱠᱟᱨ ᱡᱟᱦᱟᱸ ᱢᱮᱱᱟᱜᱼᱟ, ᱚᱱᱟ ᱮᱠᱟᱨ ᱛᱮᱫ ᱠᱚ ᱜᱮᱫ ᱜᱤᱰᱤ ᱠᱟᱜᱼᱟ, ᱛᱚᱵᱮᱭᱮᱱᱟ ᱫᱟᱹᱞ ᱚᱞᱚᱜᱼᱟ ᱥᱮ ᱫᱟᱹᱭ ᱚᱞᱚᱜᱼᱟ᱾ ᱢᱟᱱᱮ ᱫᱚᱭ ᱳᱠᱟᱨ ᱨᱮᱱᱟᱜ ᱮᱠᱟᱨ ᱛᱮᱫ ᱠᱚ ᱜᱮᱫ ᱜᱤᱰᱤ ᱠᱟᱜᱼᱟ, ᱢᱩᱪᱷᱟᱹᱣ ᱜᱤᱰᱤ ᱠᱟᱜᱼᱟ, ᱛᱚᱵᱮᱭᱮᱱᱟ ᱫᱟᱹᱞ ᱥᱮ ᱫᱟᱹᱭ ᱥᱮ ᱠᱷᱟᱹᱡᱟᱹᱲᱤ, ᱱᱚᱝᱠᱟᱱᱟᱜ ᱠᱤᱪᱷᱩ ᱢᱮᱱᱟᱜᱼᱟ, ᱚᱱᱟ ᱫᱚ ᱚᱞ ᱜᱟᱱᱚᱜᱼᱟ᱾ ᱟᱨᱦᱚᱸ ᱠᱤᱪᱷᱩ ᱡᱟᱦᱟᱸ ᱫᱚ ᱢᱮᱱᱟᱜᱼᱟ, ᱨᱮᱫ, ᱜᱮᱫ, ᱢᱮᱫ, ᱥᱤᱫ, ᱢᱤᱫ, ᱮᱠᱮᱵᱟᱨᱮ, ᱱᱚᱝᱠᱟᱱᱟᱜ ᱚᱡᱤᱛ ᱜᱚᱝᱠᱮ, ᱮᱠᱟᱞ ᱟᱵᱚ ᱵᱚᱱ, ᱚᱡᱤᱛ ᱜᱚᱝᱠᱮ, ᱮᱠᱟᱞ ᱟᱵᱚ ᱵᱚᱱ ᱵᱩᱡᱷᱟᱹᱣ ᱟᱠᱟᱫ ᱜᱮᱭᱟ ᱡᱮ ᱱᱚᱜᱼᱚᱭ ᱱᱚᱣᱟ ᱪᱤᱠᱤ ᱛᱮ ᱡᱟᱦᱟᱸ ᱥᱟᱱᱛᱟᱲᱤ ᱟᱲᱟᱝ ᱡᱟᱦᱟᱸ ᱞᱮᱠᱟ ᱚᱞᱚᱜᱼᱟ ᱥᱮ ᱥᱟᱱᱛᱟᱲᱤ ᱡᱟᱦᱟᱸ ᱞᱮᱠᱟ ᱨᱚᱲ ᱠᱟᱱᱟ, ᱚᱱᱟ ᱞᱮᱠᱟ ᱜᱮ ᱚᱞᱚᱜᱼᱟ᱾ ᱮᱱᱛᱮ ᱠᱷᱟᱱ ᱮᱴᱟᱜᱟᱜ ᱡᱟᱦᱟᱸ ᱥᱠᱨᱤᱯᱴ ᱠᱚ ᱢᱮᱱᱟᱜᱼᱟ, ᱚᱱᱟ ᱠᱚᱛᱮ ᱫᱚ ᱵᱟᱝ ᱚᱞᱚᱜᱼᱟ᱾ ᱚᱱᱟ ᱠᱷᱟᱹᱛᱤᱨ ᱜᱮ ᱟᱵᱚ ᱚᱞᱪᱤᱠᱤ ᱞᱟᱹᱠᱛᱤᱜ ᱠᱟᱱ ᱛᱟᱵᱚᱱᱟ ᱥᱮ ᱚᱞᱪᱤᱠᱤ ᱛᱮᱵᱚᱱ ᱚᱞ ᱮᱫᱟ, ᱱᱚᱣᱟ ᱵᱚᱱ ᱴᱷᱟᱹᱣᱠᱟᱹ ᱫᱟᱲᱮᱭᱟᱜ ᱠᱟᱱᱟ᱾ ᱢᱮᱱᱠᱷᱟᱱ ᱱᱤᱛᱚᱜ ᱥᱟᱞᱠᱷᱟᱱ ᱢᱩᱨᱢᱩ ᱟᱜ ᱡᱟᱦᱟᱸ ᱞᱮᱠᱟ ᱵᱚᱭᱟᱱ ᱛᱟᱭ, ᱮᱱᱠᱷᱟᱱ ᱚᱱᱟ ᱵᱚᱭᱟᱱ ᱨᱮ ᱪᱮᱫ ᱮᱢ ᱢᱚᱱᱮᱭᱮᱫᱟ? ᱪᱮᱫᱟᱜ ᱱᱚᱝᱠᱟᱱ ᱵᱚᱭᱟᱱ ᱮ ᱮᱢ ᱮᱫᱟᱭ? ᱪᱮᱫᱟᱜ ᱢᱟᱱᱮ ᱡᱷᱚᱛᱚ ᱜᱮ ᱥᱟᱯᱳᱨᱴ ᱮᱫᱟᱭ? ᱰᱟᱭᱨᱮᱠᱴ ᱪᱮᱫᱟᱜ ᱵᱟᱭ ᱞᱟᱹᱭ ᱫᱟᱭ ᱡᱮ ᱟᱵᱚᱣᱟᱜ ᱫᱚ ᱚᱞᱪᱤᱠᱤ ᱜᱮ ᱛᱟᱵᱚᱱ? ᱩᱱᱤ ᱢᱤᱫᱴᱟᱝ ᱥᱟᱞᱠᱷᱟᱱ ᱢᱩᱨᱢᱩ ᱜᱚᱝᱠᱮ ᱡᱚᱛᱷᱮᱥᱴᱚ ᱥᱤᱠᱠᱷᱤᱛᱚ ᱦᱚᱲ ᱠᱟᱱᱟᱭ᱾ ᱮᱠᱷᱚᱱ ᱟᱡᱨᱮᱱ ᱡᱟᱦᱟᱸᱭ ᱥᱮᱱᱟ ᱠᱚ ᱢᱮᱱᱟᱜ ᱠᱚᱣᱟ, ᱡᱟᱦᱟᱸ ᱮᱢᱚᱱ ᱠᱚ ᱨᱚᱲᱟ, ᱨᱚᱲ ᱞᱮᱠᱷᱟᱱ ᱫᱚ ᱚᱱᱠᱟ ᱨᱚᱲ ᱫᱚ ᱜᱟᱱᱚᱜ ᱜᱮᱭᱟ, ᱢᱮᱱᱠᱷᱟᱱ ᱤᱧ ᱫᱚ ᱚᱱᱠᱟ ᱫᱚ ᱵᱟᱹᱧ ᱨᱚᱲ ᱮᱫᱟ᱾ ᱚᱱᱠᱟ ᱫᱚ ᱨᱚᱲ ᱫᱚ ᱩᱪᱤᱛ ᱫᱚ ᱵᱟᱝ ᱠᱟᱱᱟ᱾ ᱤᱧ ᱦᱚᱸ ᱩᱱᱠᱩ ᱞᱟᱹᱜᱤᱫ ᱤᱧ ᱱᱤᱭᱟᱹ ᱜᱮ ᱫᱤᱥ ᱦᱩᱫᱤᱥ ᱤᱧ ᱮᱢᱟ ᱠᱚᱣᱟ᱾ ᱟᱹᱰᱤ ᱢᱟᱱᱮ ᱱᱚᱝᱠᱟ ᱩᱞᱴᱟᱹ ᱯᱟᱞᱴᱟ ᱠᱚ ᱨᱚᱲ ᱮᱫᱟ᱾ ᱮᱱᱠᱷᱟᱱ ᱥᱟᱞᱠᱷᱟᱱ ᱢᱩᱨᱢᱩ ᱜᱚᱢᱠᱮ ᱱᱤᱭᱟᱹᱜᱤᱧ ᱢᱮᱛᱟᱭᱟ, ᱱᱚᱣᱟ 100 ᱥᱮᱨᱢᱟ ᱯᱩᱨᱟᱹᱣ ᱠᱟᱱᱟ, ᱠᱮᱡᱤ ᱠᱷᱚᱱ ᱯᱤᱡᱤ ᱠᱚ ᱪᱟᱹᱞᱩ ᱠᱟᱱᱟ ᱵᱮᱝᱜᱚᱞ ᱨᱮ, ᱚᱱᱠᱟ ᱡᱷᱟᱲᱠᱷᱚᱸᱰ ᱨᱮ ᱛᱟᱦᱮᱱ ᱠᱟᱱᱟ, ᱚᱸᱰᱮ ᱦᱚᱸ ᱨᱟᱡᱽ ᱵᱷᱟᱥᱟ ᱦᱩᱭ ᱦᱚᱪᱚᱣᱟᱱ, ᱱᱟᱯᱟᱭ ᱠᱟᱛᱷᱟ, ᱥᱟᱶᱛᱮ ᱚᱞ ᱪᱤᱠᱤ ᱦᱚᱸ ᱞᱟᱹᱜᱩ ᱦᱚᱪᱚᱣᱟᱱ᱾ ᱱᱚᱣᱟ ᱜᱮ ᱤᱧ ᱯᱟᱦᱴᱟ ᱠᱷᱚᱱ ᱫᱤᱥ ᱦᱩᱫᱤᱥ ᱤᱧ ᱮᱢᱟ᱾ ᱨᱟᱡᱽ ᱵᱷᱚᱵᱚᱱ ᱨᱮ ᱯᱚᱨᱡᱚᱱᱛᱚ ᱥᱚᱨᱠᱟᱨᱮ ᱚᱞ ᱦᱚᱪᱚ ᱟᱠᱟᱫᱟ᱾ ᱛᱤᱱᱟᱹᱜ ᱜᱟᱱᱤᱧ ᱵᱟᱰᱟᱭᱟ, ᱚᱱᱟ ᱫᱚ ᱤᱧ ᱫᱚ ᱥᱮᱱ ᱠᱟᱛᱮ ᱫᱚ ᱵᱟᱹᱧ ᱧᱮᱞ ᱟᱠᱟᱫᱟ᱾ ᱛᱚᱵᱮ ᱟᱸᱡᱚᱢ ᱟᱠᱟᱫᱟᱹᱧ ᱡᱮ ᱚᱸᱰᱮᱱᱟᱜ ᱨᱟᱡᱽ ᱵᱷᱚᱵᱚᱱ ᱨᱮᱦᱚᱸ ᱚᱱᱟ ᱚᱞᱪᱤᱠᱤ ᱟᱠᱷᱚᱨ ᱛᱮ ᱚᱸᱰᱮ ᱨᱟᱡᱽ ᱵᱷᱚᱵᱚᱱ ᱢᱮᱱᱛᱮ ᱚᱞ ᱢᱮᱱᱟᱜᱼᱟ᱾ ᱛᱚ ᱚᱱᱠᱟ ᱜᱮ ᱤᱭᱟᱹ ᱨᱮᱦᱚᱸ, ᱩᱲᱤᱥᱥᱟ ᱨᱮᱦᱚᱸ ᱟᱭᱟᱜ ᱡᱟᱱᱟᱢ ᱵᱷᱤᱴᱟᱹ, ᱚᱸᱰᱮ ᱦᱚᱸ ᱚᱸᱰᱮ ᱞᱟᱹᱜᱩ ᱦᱚᱪᱚᱭ ᱢᱟᱭ᱾ ᱤᱧ ᱱᱤᱭᱟᱹ ᱜᱤᱧ ᱢᱮᱱᱟ, ᱡᱷᱟᱲᱠᱷᱚᱸᱰ, ᱩᱲᱤᱥᱥᱟ ᱨᱮᱦᱚᱸ ᱚᱞᱪᱤᱠᱤ ᱞᱟᱹᱜᱩ ᱦᱚᱪᱚᱣᱟᱱ᱾ ᱛᱚ ᱱᱚᱰᱮ ᱟᱥᱟᱢ ᱨᱮ ᱚᱞᱪᱤᱠᱤ ᱤᱫᱤ ᱠᱟᱛᱮ ᱠᱚ ᱦᱟᱭᱠᱳᱨᱴ ᱞᱮᱫᱟ, ᱚᱸᱰᱮ ᱦᱚᱸ ᱵᱟᱝᱢᱟ ᱚᱸᱰᱮ ᱠᱚ ᱦᱟᱨᱟᱣ ᱟᱠᱟᱱᱟ᱾ ᱛᱚ ᱱᱚᱝᱠᱟ ᱵᱤᱨᱳᱫᱷᱤᱛᱟ ᱠᱟᱛᱮ ᱱᱤᱛᱚᱜ ᱱᱚᱣᱟ ᱨᱮᱱᱟᱜ ᱠᱳᱱᱳ ᱩᱫᱽᱫᱮᱥᱥᱚ ᱜᱮ ᱵᱟᱹᱱᱩᱜᱼᱟ᱾ ᱱᱤᱛᱚᱜ ᱫᱚ ᱱᱚᱣᱟ ᱩᱫᱽᱫᱮᱥᱥᱚ ᱯᱨᱚণᱳᱫᱤᱛᱚ ᱵᱤᱨᱳᱫᱷᱤᱛᱟ ᱱᱚᱣᱟ ᱫᱚ᱾ ᱢᱟᱱᱮ ᱠᱳᱱᱳ ᱡᱟᱦᱟᱸ ᱫᱚ ᱵᱷᱤᱛᱛᱤᱦᱤᱱ ᱵᱤᱨᱳᱫᱷᱤᱛᱟ᱾ ᱦᱮᱸ, ᱟᱫᱚ ᱱᱤᱛᱚᱜ 100 ᱥᱮᱨᱢᱟ ᱯᱩᱨᱟᱹᱣᱮᱱᱟ᱾ ᱱᱤᱭᱟᱹᱜᱤᱧ ᱢᱮᱱᱟ, ᱵᱮᱝᱜᱚᱞ, ᱵᱤᱦᱟᱨ, ᱟᱥᱟᱢ, ᱩᱲᱤᱥᱥᱟ ᱜᱚᱴᱟ ᱜᱮ ᱚᱞᱪᱤᱠᱤ ᱞᱟᱹᱜᱩ ᱦᱚᱪᱚᱱ, ᱯᱟᱥᱱᱟᱣ ᱦᱚᱪᱚᱱ᱾ ᱟᱨ ᱱᱚᱜᱼᱚ ᱱᱚᱣᱟ ᱡᱟᱦᱟᱸᱭ ᱠᱚᱠᱚ ᱵᱤᱨᱳᱫᱷᱤᱛᱟ ᱠᱟᱱᱟ, ᱟᱫᱚ ᱩᱱᱠᱩ ᱞᱟᱹᱜᱤᱫ ᱵᱟᱠᱷᱨᱟᱧ ᱢᱮᱱᱟ, ᱩᱱᱠᱩ ᱵᱟᱠᱷᱨᱟᱧ ᱢᱮᱱᱟ, ᱡᱟᱦᱟᱸ ᱫᱚ 4 ᱞᱟᱠᱷ ᱴᱟᱠᱟ ᱠᱚ ᱜᱷᱳᱥᱚᱱᱟ ᱞᱮᱫ ᱛᱟᱦᱮᱸᱫ, ᱫᱩᱢᱠᱟ ᱨᱮ 3 ᱞᱟᱠᱷ ᱴᱟᱠᱟ, ᱢᱟᱱᱮ ᱯᱮ ᱦᱟᱹᱴᱤᱧ ᱛᱮ ᱛᱟᱦᱮᱸ ᱠᱟᱱᱟ, ᱯᱷᱟᱥᱴ, ᱥᱮᱠᱮᱱᱰ, ᱛᱷᱟᱨᱰ᱾ ᱛᱟᱪᱷᱟᱲᱟ ᱩᱲᱤᱥᱥᱟ ᱨᱮᱱ ᱮᱥᱮᱠᱟ ᱨᱮᱱ ᱢᱟᱲᱛᱮ ᱥᱩᱛᱨᱮᱛ ᱡᱟᱦᱟᱸᱭ ᱫᱚ ᱥᱩᱱᱫᱚᱨ ᱢᱳᱦᱚᱱ ᱦᱮᱢᱵᱨᱚᱢ, ᱩᱱᱤ ᱦᱚᱸ ᱵᱮᱠᱛᱤᱜᱚᱛᱚ ᱵᱷᱟᱵᱮ ᱡᱩᱫᱤ ᱚᱵᱳᱭᱜᱟᱱᱤᱠ ᱜᱮᱭᱟ, ᱛᱟᱦᱞᱮ ᱛᱚ ᱚᱸᱰᱮ ᱩᱱᱤ 1 ᱞᱟᱠᱷ ᱴᱟᱠᱟᱭ ᱜᱷᱳᱥᱚᱱᱟ ᱞᱮᱫᱟ᱾ ᱛᱟᱦᱞᱮ ᱩᱠᱩᱨ ᱚᱸᱰᱮ ᱛᱚ ᱚᱱᱟ ᱚᱵᱳᱭᱜᱟᱱᱤᱠ ᱢᱮᱱᱛᱮ ᱡᱩᱠᱛᱤᱵᱟᱫᱤ ᱠᱚ ᱱᱚᱝᱠᱟᱱ ᱠᱚ ᱵᱟᱠᱚ ᱩᱰᱩᱠ ᱫᱟᱲᱮᱭᱟᱫᱟ᱾ ᱛᱚ ᱤᱧ ᱦᱚᱸ ᱱᱤᱭᱟᱹᱜᱮ ᱥᱟᱱᱟᱢ ᱠᱚᱴᱷᱮᱱ ᱵᱟᱨᱛᱟᱧ ᱮᱢᱟ, ᱥᱮ ᱥᱟᱞᱠᱷᱟᱱ ᱢᱩᱨᱢᱩ ᱴᱷᱮᱱ ᱦᱚᱸ ᱵᱟᱨᱛᱟᱧ ᱮᱢᱟ, ᱡᱮᱱᱚ ᱟᱞᱚᱵᱚᱱ, ᱱᱚᱣᱟ ᱫᱚ ᱱᱤᱛᱚᱜ ᱫᱚ, ᱱᱤᱛ ᱚᱠᱛᱚ ᱵᱤᱨᱳᱫᱷᱤᱛᱟ ᱨᱮᱱᱟᱜ ᱫᱚ ᱠᱳᱱᱳ ᱯᱨᱚᱭᱳᱡᱚᱱ ᱵᱟᱹᱱᱩᱜᱼᱟ᱾ ᱚᱞᱪᱤᱠᱤ ᱞᱟᱹᱜᱩ ᱦᱚᱪᱚᱣᱟᱱ, ᱱᱚᱣᱟ ᱨᱮᱱᱟᱜ ᱯᱷᱟᱭᱫᱟ ᱫᱚ ᱪᱮᱫ ᱦᱩᱭᱩᱜᱼᱟ? ᱚᱞᱪᱤᱠᱤ ᱞᱟᱹᱜᱩ ᱞᱮᱱᱠᱷᱟᱱ, ᱢᱟᱱᱮ ᱞᱟᱹᱜᱩ ᱞᱮᱱᱠᱷᱟᱱ ᱥᱟᱶᱛᱮ, ᱢᱟᱱᱮ ᱡᱮᱱᱟᱨᱮᱞ ᱠᱟᱥᱴ ᱠᱷᱚᱱ ᱟᱵᱚ ᱥᱟᱱᱛᱟᱲ ᱵᱮᱥᱤ ᱵᱚᱱ ᱨᱚᱲ ᱫᱟᱲᱮᱭᱟᱜᱼᱟ, ᱚᱞ ᱫᱟᱲᱮᱭᱟᱜᱼᱟ ᱵᱚᱱ᱾ ᱱᱚᱣᱟ ᱫᱚ ᱥᱟᱱᱛᱟᱲᱤ ᱯᱟᱹᱨᱥᱤ ᱛᱮᱫᱚ ᱟᱵᱚᱣᱟᱜ ᱜᱮ ᱥᱩᱵᱤᱫᱷᱟ ᱢᱟᱱᱮ ᱧᱟᱢᱚᱜᱼᱟ᱾ ᱡᱟᱨ ᱡᱚᱱᱱᱮ ᱱᱤᱛ ᱚᱠᱛᱮ ᱚᱱᱟ ᱨᱮᱱᱟᱜ ᱵᱤᱨᱳᱫᱷᱤᱛᱟ ᱨᱮᱱᱟᱜ ᱠᱳᱱᱳ ᱯᱨᱚᱭᱳᱡᱚᱱᱤᱭᱚᱛᱟ ᱢᱮᱱᱟᱜᱼᱟ ᱢᱮᱱᱛᱮ ᱤᱧ ᱫᱚ ᱵᱟᱹᱧ ᱢᱚᱱᱮᱭᱮᱫᱟ᱾ ᱪᱚᱞᱚ, ᱟᱭᱢᱟ ᱟᱭᱢᱟ ᱥᱟᱨᱦᱟᱣ ᱚᱡᱤᱛ ᱜᱚᱝᱠᱮ᱾ ᱮᱛᱚᱦᱚᱵ ᱞᱟᱦᱟ ᱨᱮᱜᱮ ᱡᱟᱦᱟᱸ ᱞᱮᱠᱟᱭ ᱢᱮᱱ ᱠᱮᱫ ᱛᱟᱵᱚᱱᱟᱭ ᱡᱮ ᱜᱩᱨᱩ ᱜᱚᱝᱠᱮ ᱢᱮᱱ ᱟᱠᱟᱫᱟᱭ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱨᱮᱞᱮ, ᱨᱚᱲᱮᱢ ᱟᱫ ᱨᱮᱞᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱮᱱᱠᱷᱟᱱ ᱱᱚᱜᱼᱚᱭ ᱡᱮ ᱚᱞ ᱵᱚᱱ ᱟᱫ ᱮᱫᱟ, ᱚᱞ ᱟᱫ ᱥᱟᱶ ᱥᱟᱶ ᱛᱮᱜᱮ ᱟᱵᱚ ᱦᱚᱸ ᱚᱠᱟᱨᱮ ᱵᱟᱝ ᱚᱠᱟᱨᱮ ᱵᱚᱱ ᱟᱫᱚᱜ ᱠᱟᱱᱟ᱾ ᱟᱭᱢᱟ ᱥᱟᱨᱦᱟᱣ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱱᱚᱣᱟ ᱠᱚ ᱤᱫᱤ ᱠᱟᱛᱮ ᱠᱩᱠᱞᱤ ᱛᱮᱭᱟᱜ ᱡᱟᱦᱟᱱᱟᱜ ᱜᱮ, ᱥᱟᱱᱟᱢ ᱞᱮᱠᱟᱱᱟᱜ ᱚᱯᱤᱱᱤᱭᱚᱱ ᱠᱚᱢᱮᱱᱴ ᱵᱚᱠᱥ ᱡᱷᱤᱡ ᱜᱮ ᱛᱟᱵᱚᱱᱟ, ᱠᱚᱢᱮᱱᱴ ᱵᱚᱠᱥ ᱨᱮᱵᱚᱱ ᱮᱢ ᱢᱟ᱾ ᱢᱟ ᱮᱱᱠᱷᱟᱱ ᱚᱡᱤᱛ ᱜᱚᱝᱠᱮ, ᱟᱭᱢᱟ ᱥᱟᱨᱦᱟᱣ, ᱟᱢᱟᱜ ᱚᱯᱤᱱᱤᱭᱚᱱ, ᱟᱢᱟᱜ ᱫᱤᱥ ᱦᱩᱫᱤᱥ ᱮᱢ ᱮᱢ ᱠᱮᱫᱟ᱾ ᱢᱟ ᱮᱱᱠᱷᱟᱱ ᱥᱟᱱᱟᱢ ᱠᱚᱜᱮ ᱫᱚᱥᱟᱨ ᱛᱮ ᱡᱚᱦᱟᱨ᱾ ᱦᱮᱸ, ᱢᱟ ᱥᱟᱱᱟᱢ ᱠᱚᱜᱮ ᱟᱨᱦᱚᱸ ᱫᱚᱦᱲᱟ ᱛᱮ ᱡᱚᱦᱟᱨ᱾ ᱦᱮᱸ, ᱱᱚᱣᱟ ᱵᱚᱱ ᱵᱷᱟᱞᱮ ᱚᱠᱚᱡ ᱛᱮᱵᱚᱱ ᱠᱷᱚᱸᱫᱽᱨᱚᱱ ᱢᱟ, ᱚᱱᱟ ᱩᱞᱴᱟᱹ ᱯᱟᱞᱴᱟ ᱠᱚᱢᱮᱱᱴ ᱥᱮ ᱵᱤᱨᱳᱫᱷᱤᱛᱟ ᱠᱟᱛᱮ ᱫᱚ ᱞᱟᱵᱷ ᱵᱟᱹᱱᱩᱜᱼᱟ᱾ ᱟᱵᱚ ᱥᱟᱱᱛᱟᱲ ᱠᱚᱣᱟᱜ ᱜᱮ ᱥᱩᱵᱤᱫᱷᱟ ᱞᱟᱹᱜᱤᱫ ᱤᱧ ᱦᱚᱸ ᱡᱚᱛᱚ ᱴᱩᱠᱩ ᱢᱚᱛᱟᱢᱚᱛ ᱤᱧ ᱥᱚᱫᱚᱨ ᱠᱮᱫ ᱛᱤᱧᱟᱹ, ᱤᱧᱟᱹᱜ ᱢᱚᱛᱟᱢᱚᱛ᱾ ᱢᱟ ᱮᱱᱠᱷᱟᱱ ᱫᱚᱦᱲᱟ ᱛᱮ ᱡᱚᱦᱟᱨ᱾